ᱡᱚᱦᱟᱨ ᱜᱮ ᱥᱟᱱᱟᱢ ᱠᱚ, ᱱᱤᱭᱟᱹ ANH news Bihar ᱨᱮ ᱥᱟᱱᱟᱢ ᱠᱚ ᱥᱟᱹᱜᱩᱱ ᱫᱟᱨᱟᱢ᱾ ᱛᱮᱦᱮᱧ ᱫᱚᱧ ᱥᱮᱴᱮᱨ ᱟᱠᱟᱱᱟ ᱵᱷᱟᱹᱨᱤᱰᱤ ᱟᱛᱳ, ᱵᱷᱟᱹᱨᱤᱰᱤ ᱟᱛᱳ ᱫᱚ ᱵᱟᱝ, ᱵᱷᱟᱹᱨᱤᱰᱤ ᱢᱮᱞᱟ ᱨᱮ᱾ ᱟᱨ ᱱᱚᱰᱮ ᱜᱮ ᱟᱵᱚᱨᱮᱱ ᱜᱚᱢᱠᱮ ᱦᱚᱸ ᱢᱮᱱᱟᱭᱟ᱾ ᱟᱫᱚ ᱩᱱᱤ ᱴᱷᱮᱱ ᱜᱮ ᱢᱤᱫ ᱵᱟᱨ ᱠᱟᱛᱷᱟ ᱵᱚᱱ ᱜᱟᱞᱢᱟᱨᱟᱣᱟ ᱱᱤᱭᱟᱹ ᱢᱮᱞᱟ ᱵᱟᱨᱮᱛᱮ᱾ ᱟᱨ ᱦᱮᱸ, ᱢᱮᱞᱟ ᱵᱟᱨᱮ ᱛᱮᱜᱮ᱾ ᱟᱨ ᱜᱚᱢᱠᱮ, ᱡᱚᱛᱚ ᱞᱟᱦᱟᱨᱮ ᱡᱚᱦᱟᱨ ᱜᱮ᱾ ᱡᱚᱦᱟᱨ ᱜᱮ᱾ ᱡᱚᱦᱟᱨ ᱜᱮ᱾ ᱟᱵᱮᱱᱟᱜ ᱩᱯᱨᱩᱢ ᱫᱚ? ᱤᱧᱟᱹᱜ ᱧᱩᱛᱩᱢ ᱫᱚ ᱵᱷᱟᱹᱨᱤᱰᱤ ᱨᱮᱱ ᱠᱟᱹᱱᱟᱹᱧ, ᱵᱟᱹᱵᱩᱞᱩ ᱢᱩᱨᱢᱩ᱾ ᱦᱮᱸ᱾ ᱟᱨ ᱱᱚᱣᱟ ᱢᱮᱞᱟ ᱫᱚ ᱟᱹᱰᱤ ᱫᱤᱱ ᱠᱷᱚᱱ ᱤᱧ ᱜᱤᱧ ᱠᱤᱨᱛᱚᱱ ᱵᱷᱚᱡᱚᱱ ᱦᱚᱪᱚᱭᱮᱫᱟ, ᱟᱨ ᱢᱚᱱᱫᱤᱨ ᱠᱚ ᱵᱚᱞᱮᱧ ᱨᱚᱝ ᱯᱤᱴ ᱦᱚᱪᱚᱭᱮᱫᱟ, ᱟᱨᱤᱧ ᱥᱟᱡᱟᱣ ᱦᱚᱪᱚᱭᱮᱫᱟ᱾ ᱢᱚᱱᱰᱚᱞᱤ ᱠᱚᱦᱚᱸ ᱠᱚᱢ ᱥᱮ ᱠᱚᱢ ᱮᱠ ᱢᱟᱹᱦᱱᱟᱹᱧ ᱡᱟᱢᱟᱭᱮᱫ ᱠᱚᱣᱟ, ᱟᱨ ᱥᱮᱱ ᱠᱟᱛᱮ ᱵᱟᱫᱽ ᱨᱮ ᱯᱩᱨᱟ ᱨᱚᱝ ᱴᱤᱯ ᱠᱟᱛᱮ ᱵᱟᱫᱽ ᱨᱮ ᱯᱩᱨᱟ ᱡᱮᱞᱟ ᱠᱷᱚᱡ, ᱢᱚᱛᱞᱚᱵ BDO, CO, ᱯᱨᱚᱢᱩᱠᱷ, ᱥᱚᱢᱤᱛᱤ, ᱥᱚᱨᱯᱚᱧᱪ ᱟᱨ ᱡᱮᱞᱟ ᱵᱟᱞᱟ ᱢᱚᱛᱞᱚᱵ ᱛᱟᱨᱠᱮᱥᱚᱨ ᱰᱤᱯᱴᱤ ᱦᱚᱸᱧ ᱟᱹᱜᱩᱭᱮᱫᱮ ᱠᱟᱱᱟ, ᱚᱥᱳᱠ ᱟᱜᱨᱚᱣᱟᱞ ᱛᱟᱠᱚᱧ ᱟᱹᱜᱩᱭᱮᱫ ᱠᱚᱣᱟ, ᱩᱫᱽᱜᱷᱟᱴᱚᱱ ᱦᱚᱪᱚᱭᱮᱫ ᱠᱚᱣᱟᱹᱧ᱾ ᱟᱨ ᱯᱩᱨᱟ ᱜᱟᱨᱰ ᱤᱧ ᱟᱹᱜᱩᱭᱮᱫ ᱠᱚᱣᱟ, ᱯᱩᱨᱟ ᱥᱟᱡᱽ ᱵᱷᱟᱡᱽ ᱠᱮ ᱥᱟᱛ᱾ ᱟᱨ 48 ᱜᱷᱚᱱᱴᱟ ᱟᱨ ᱭᱟ ᱠᱟᱵᱷᱤ ᱠᱟᱵᱷᱤ 72 ᱜᱷᱚᱱᱴᱟ ᱦᱚᱸᱧ ᱠᱤᱨᱛᱚᱱ ᱵᱷᱚᱡᱚᱱ ᱦᱚᱪᱚᱭᱮᱫᱟ᱾ ᱟᱨ ᱚᱱᱟᱨᱮ ᱯᱩᱨᱟ ᱫᱚᱞ ᱵᱚᱞ ᱠᱮ ᱥᱟᱛ ᱦᱤᱡᱩᱜ ᱠᱟᱱᱟ ᱟᱨ ᱯᱩᱨᱟᱹᱧ ᱵᱚᱞᱮ ᱤᱧᱤᱧ ᱠᱟᱹᱢᱤᱭᱮᱫᱟ᱾ ᱤᱧ ᱫᱚ ᱱᱚᱣᱟ ᱢᱮᱞᱟ ᱨᱮᱱ ᱚᱫᱽᱫᱷᱭᱚᱠᱥ ᱠᱟᱹᱱᱟᱹᱧ᱾ ᱟᱹᱰᱤ ᱰᱷᱮᱨ ᱵᱚᱞᱮ ᱫᱤᱠᱩ ᱯᱩᱥᱤ ᱠᱚ ᱵᱚᱞᱮ ᱠᱚ ᱤᱭᱟᱹᱜ ᱠᱟᱱ ᱛᱟᱦᱮᱸᱜᱼᱟ, ᱵᱚᱞᱮ ᱠᱚ ᱞᱟᱜᱟᱜ ᱠᱟᱱ ᱛᱟᱦᱮᱸᱜᱼᱟ, ᱞᱮᱠᱤᱱ ᱵᱟᱠᱚ ᱚᱪᱚᱜ ᱫᱟᱲᱮᱭᱟᱜ ᱠᱟᱱᱟ᱾ ᱟᱨ ᱵᱚᱞᱮ ᱱᱤᱛ ᱫᱷᱟᱹᱨᱤᱡ ᱚᱫᱽᱫᱷᱭᱚᱠᱥ ᱠᱚ ᱵᱮᱱᱟᱣ ᱟᱠᱟᱫᱤᱧᱟᱹ᱾ ᱟᱨ ᱡᱟᱦᱟᱱᱟᱜ ᱠᱟᱛᱷᱟ ᱜᱮ ᱩᱥᱟᱹᱨᱟ ᱵᱚᱞᱮ ᱜᱟᱞᱟᱛ ᱵᱟᱹᱧ ᱪᱟᱞᱟᱣ ᱦᱚᱪᱚᱣᱟᱜ ᱠᱟᱱᱟ, ᱥᱟᱹᱦᱤ ᱡᱟᱭᱜᱟ ᱨᱮᱧ ᱟᱹᱜᱩᱭᱮᱫ ᱠᱚᱣᱟ᱾ ᱟᱨ ᱱᱤᱛ ᱫᱷᱟᱹᱨᱤᱡ ᱵᱚᱞᱮ ᱱᱚᱜᱼᱚᱭ ᱤᱧ ᱦᱚᱸ ᱱᱤᱛᱚᱜ ᱚᱫᱽᱫᱷᱭᱚᱠᱥ ᱢᱤᱱᱟᱹᱧ ᱜᱮᱭᱟ᱾ ᱟᱨ ᱡᱟᱵ ᱛᱟᱠ ᱵᱟᱪᱚᱱ ᱵᱟᱫ ᱠᱟᱱᱟ ᱱᱤᱭᱟᱹ ᱵᱷᱳᱞᱟ ᱵᱟᱵᱟ ᱢᱚᱱᱫᱤᱨ ᱨᱮ, ᱤᱧ ᱜᱮ ᱵᱚᱞᱮ ᱱᱚᱣᱟ ᱫᱚ ᱥᱚᱦᱭᱳᱜᱽ ᱦᱟᱨ ᱥᱟᱞ ᱤᱧ ᱮᱢᱟᱣᱟ᱾ ᱤᱧ ᱫᱚ ᱵᱟᱪᱚᱱ ᱵᱟᱫ ᱛᱤᱧᱟᱹ ᱤᱧ ᱫᱚ ᱠᱤᱨᱛᱚᱱ ᱵᱷᱚᱡᱚᱱ᱾ ᱟᱨ ᱟᱪᱪᱷᱟ, ᱱᱤᱭᱟᱹ ᱢᱮᱞᱟ ᱛᱤᱱ ᱡᱚᱠᱷᱚᱱ ᱠᱚ ᱦᱩᱭ ᱦᱚᱪᱚᱭᱮᱫᱟ? ᱱᱚᱣᱟ ᱢᱮᱞᱟ ᱫᱚ ᱟᱢᱵᱟᱥ ᱨᱮ ᱦᱩᱭᱩᱜ ᱠᱟᱱᱟ, ᱢᱟᱜᱽ ᱟᱢᱵᱟᱥ ᱨᱮ᱾ ᱛᱤᱱᱟᱹᱜ ᱫᱤᱱ ᱦᱩᱭᱩᱜ ᱠᱟᱱᱟ? ᱱᱚᱣᱟ ᱢᱮᱞᱟ ᱠᱚᱢ ᱥᱮ ᱠᱚᱢ 15 ᱫᱤᱱ ᱠᱷᱚᱡ ᱪᱮᱛᱟᱱ ᱜᱮ ᱞᱟᱜᱟᱜ ᱠᱟᱱᱟ᱾ ᱵᱟᱝ, ᱢᱮᱞᱟ ᱡᱟᱫᱟ ᱵᱷᱤᱲ ᱛᱤᱱ ᱡᱚᱠᱷᱚᱡ ᱦᱩᱭᱩᱜ ᱠᱟᱱᱟ? ᱵᱷᱤᱲ ᱫᱚ ᱯᱮ ᱫᱤᱱ ᱦᱩᱭᱩᱜ ᱠᱟᱱᱟ᱾ ᱚᱠᱟ ᱦᱤᱞᱳᱜ ᱡᱚᱞ ᱫᱷᱟᱹᱨᱤ ᱦᱩᱭᱩᱜ ᱠᱟᱱᱟ, ᱤᱥᱠᱮ ᱵᱟᱫᱽ ᱨᱮ ᱥᱟᱹᱨᱫᱤ ᱦᱩᱭᱩᱜ ᱠᱟᱱᱟ, ᱵᱟᱹᱥᱭᱟᱹ ᱦᱤᱞᱳᱜ ᱦᱩᱭᱩᱜ ᱠᱟᱱᱟ᱾ ᱟᱨ ᱱᱤᱭᱟᱹ ᱢᱮᱞᱟ ᱨᱮᱦᱚᱸ ᱵᱚᱞᱮ ᱮᱱᱮᱡ ᱠᱩᱲᱤ ᱦᱚᱸᱠᱚ ᱟᱹᱜᱩᱭᱮᱫ ᱠᱚᱣᱟ, ᱤᱭᱟᱹ ᱨᱮᱱ, ᱱᱚᱣᱟ ᱫᱤᱱᱟᱡᱽᱯᱩᱨ ᱨᱮᱱ 21 ᱛᱟᱹᱨᱤᱠᱷ ᱨᱮ ᱩᱱᱠᱩ ᱞᱮ ᱵᱚᱞᱟᱣ ᱟᱠᱟᱫ ᱠᱚᱣᱟ᱾ ᱟᱹᱰᱤ ᱵᱟᱹᱲᱤᱡ ᱠᱟᱛᱷᱟ᱾ ᱦᱮᱸ᱾ ᱟᱨ ᱟᱸᱡᱚᱢ ᱠᱮᱫᱟ ᱯᱮ, ᱟᱹᱰᱤ ᱵᱟᱹᱲᱤᱡ ᱵᱟᱹᱲᱤᱡ ᱠᱟᱛᱷᱟ, ᱱᱟᱯᱟᱭ ᱱᱟᱯᱟᱭ ᱠᱟᱛᱷᱟᱭ ᱨᱚᱲ ᱠᱮᱫᱟ᱾ ᱟᱨᱦᱚᱸ ᱱᱟᱥᱮᱭᱟᱜ ᱵᱷᱤᱭᱩᱧ ᱧᱮᱞ ᱦᱚᱪᱚᱭᱮᱫ ᱯᱮᱭᱟ ᱱᱤᱭᱟᱹ ᱢᱮᱞᱟ ᱨᱮᱱᱟᱜ᱾ ᱫᱟ ᱫᱚ ᱚᱱᱛᱮ ᱵᱚᱱ ᱪᱟᱞᱟᱜ ᱠᱟᱱᱟ, ᱴᱷᱤᱠ ᱜᱮᱭᱟ᱾ ᱤᱥᱠᱮ ᱵᱟᱫ ᱞᱟᱜᱟᱛᱟᱨ ᱚᱱᱛᱮ ᱦᱚᱸ ᱦᱩᱭᱱᱟ᱾ कैसे लग रहा है मेला में आके? मेला में आके बहुत अच्छा लग रहा है। हाँ। और यहाँ की विशेषता और क्या बताएं, काफ़ी अच्छे लोग आते हैं और पूरा डिसिप्लिन के साथ मेला घूमते हैं और काफ़ी अच्छा ही लगता है। आप एक बार ज़रूर इस मेले पे आके और क्या बताएं, आगे देखें। आगे देखते रहे मेला, आपको दिखाते रहेंगे हमारे रिपोर्टर साहब, बने रहिए वीडियो में। ठीक, ठीक, thank you, thank you. ᱟᱯᱮ ᱯᱮ ᱧᱮᱞ ᱫᱟᱲᱮᱭᱟᱜ ᱠᱟᱱᱟ ᱛᱤᱱᱟᱹᱜ ᱚᱱᱠᱟᱛᱮ ᱦᱟᱱᱠᱟᱛᱮ ᱮᱠᱮᱱ ᱵᱟᱵᱞᱩ ᱴᱩᱰᱩ ᱱᱤᱭᱩᱡᱽ देख दीजिएगा, ठीक है? बबलू टुडू न्यूज, ठीक, सर्च करो, मिलेगा। ᱟᱯᱮ ᱧᱮᱞ ᱫᱟᱲᱮᱭᱟᱜ ᱠᱟᱱᱟ, ᱟᱹᱰᱤ ᱵᱷᱤᱲ ᱢᱮᱱᱟᱜᱼᱟ ᱱᱤᱭᱟᱹ ᱫᱚ ᱫᱤᱱ ᱨᱮᱜᱮ, ᱟᱨ ᱧᱤᱫᱟᱹ ᱫᱚ ᱟᱞᱟᱜᱽ ᱜᱮ ᱦᱩᱭᱩᱜᱼᱟ᱾ ᱮᱱᱠᱷᱟᱱ ᱫᱚ ᱢᱤᱴᱷᱟᱹᱭ ᱫᱚᱠᱟᱱ ᱢᱮᱱᱟᱜᱼᱟ ᱟᱭᱢᱟ ᱞᱮᱠᱟᱱ, ᱟᱯᱮ ᱯᱮ ᱧᱮᱞ ᱫᱟᱲᱮᱭᱟᱜ ᱠᱟᱱᱟ᱾ कैसे लग रहा है सर, वो मेला में? बिल्कुल खतरनाक लग रहा है, ऐसा मेला कभी देखे नहीं है। कितने बार आए यहाँ पे आप? फर्स्ट टाइम आ रहा हूँ। अच्छा लग रहा है ना? हाँ, पूरा मस्त लग रहा है। अच्छा, ठीक, ठीक। ᱟᱨ ᱯᱮ ᱧᱮᱞ ᱫᱟᱲᱮᱭᱟᱠᱚ ᱠᱟᱱᱟ ᱛᱤᱱᱟᱹᱜ ᱨᱟᱹᱥᱠᱟᱹ ᱠᱚ ᱟᱹᱭᱠᱟᱹᱣ ᱮᱫᱟ ᱢᱮᱞᱟ ᱨᱮ ᱦᱮᱡ ᱠᱟᱛᱮ᱾ ᱟᱨ ᱢᱮᱞᱟ ᱨᱮ ᱢᱮᱱᱛᱮ ᱨᱟᱹᱥᱠᱟᱹ ᱜᱮ ᱦᱩᱭᱩᱜ ᱠᱟᱱ ᱜᱮ᱾ ᱟᱯᱮ ᱱᱤᱭᱟᱹ ᱵᱤᱦᱟᱨ ᱨᱮᱱᱟᱜ ᱢᱮᱞᱟᱧ ᱧᱮᱞ ᱦᱚᱪᱚᱭᱮᱫ ᱯᱮᱭᱟ᱾ ᱟᱨ ᱱᱤᱭᱟᱹ ᱰᱟᱱᱰᱠᱷᱚᱨᱟ, ᱵᱟᱝ, ᱦᱮᱸ, ᱰᱟᱱᱰᱠᱷᱚᱨᱟ ᱠᱟᱴᱷᱤᱭᱟᱨ, ᱥᱚᱨᱤ, ᱥᱚᱨᱤ, ᱰᱟᱱᱰᱠᱷᱚᱨᱟ ᱦᱮᱥᱮᱞᱜᱚᱸᱡᱽ ᱛᱷᱟᱱᱟ, ᱟᱨ ᱵᱟᱨᱤᱰᱤ, ᱱᱚᱰᱮ ᱠᱚ ᱢᱮᱞᱟᱭᱮᱫᱟ᱾ ᱟᱨ ᱦᱟᱱᱠᱟᱛᱮ ᱴᱚᱭᱴᱩ ᱯᱮ ᱵᱮᱱᱟᱣ ᱫᱟᱲᱮᱭᱟᱜ ᱠᱟᱱᱟ ᱟᱯᱮ ᱦᱮᱡ ᱠᱟᱛᱮ ᱦᱚᱸ᱾ ᱟᱨ ᱠᱚᱢᱮᱱᱴ ᱠᱟᱛᱮ ᱞᱟᱹᱭ ᱛᱟᱵᱚᱱ ᱯᱮ ᱱᱤᱭᱟᱹ ᱢᱮᱞᱟ᱾ हाँ, बोलिए। कौन सा न्यूज, कौन सा? नहीं, नहीं, कुछ बोलना चाहते हैं क्या? कहाँ से? ये बोलना चाहते हैं क्या? हाँ। हाँ, बोलिए, मेला में कैसे लग रहा है आपको? बस बढ़िया लग रहा है भाई, तुम्हारी तरह बिल्कुल इंटरेस्ट आ रहा है, एंजॉय आ रहा है और मस्त मिल रहा है। अकेले हैं क्या? अकेले, मैं फ्रेंड, चार फ्रेंड। अच्छा, आदिवासी न्यूज़ है क्या? अच्छा, अच्छा, चलो ठीक है। नमस्कार। ᱦᱮᱸ, ᱟᱯᱮ ᱧᱮᱞ ᱫᱟᱲᱮᱭᱟᱜ ᱠᱟᱱᱟ ᱛᱤᱱᱟᱹᱜ ᱵᱟᱨ ᱵᱟᱨ ᱢᱤᱫᱴᱮᱡ ᱠᱟᱛᱷᱟᱧ ᱨᱤᱯᱤᱴᱟ, ᱵᱚᱞᱮ ᱟᱵᱚ ᱦᱚᱲ ᱛᱟᱞᱟᱨᱮ ᱱᱤᱛᱚᱜ ᱮᱠᱮᱱ ᱫᱤᱠᱩ ᱜᱮᱵᱚᱱ ᱧᱟᱢ ᱠᱚᱣᱟ ᱢᱮᱞᱟ ᱴᱟᱺᱰᱤ ᱨᱮ, ᱫᱤᱱ ᱢᱮᱞᱟ ᱨᱮ᱾ ᱟᱨ ᱧᱤᱫᱟᱹ ᱢᱮᱞᱟ ᱨᱮ ᱪᱮᱫᱟᱜ ᱫᱚ ᱦᱚᱲ ᱜᱮᱠᱚ ᱥᱮᱞᱮᱫᱚᱜ ᱠᱟᱱᱟ? ᱟᱨ ᱛᱮᱦᱮᱧ ᱫᱚ ᱵᱟᱝ ᱠᱟᱱᱟ, ᱢᱮᱞᱟ ᱫᱚ ᱜᱟᱯᱟ ᱦᱩᱭᱩᱜᱼᱟ᱾ ᱜᱟᱯᱟ ᱠᱩᱪ ᱠᱚ ᱟᱹᱜᱩ ᱟᱠᱟᱫ ᱠᱚᱣᱟ ᱡᱟᱹᱱᱤᱡ ᱫᱤᱱᱟᱡᱽᱯᱩᱨ, ᱚᱠᱟ ᱠᱚᱨᱮᱱ ᱪᱚ ᱟᱸᱡᱚᱢ ᱧᱟᱢᱚᱜ ᱠᱟᱱᱟ ᱡᱚ ᱱᱩᱠᱩ ᱠᱟᱱ ᱜᱮᱭᱟ᱾ ᱟᱨ ᱯᱮ ᱧᱮᱞ ᱫᱟᱲᱮᱭᱟᱜ ᱛᱤᱱᱟᱹᱜ ᱵᱷᱤᱲ ᱦᱩᱭᱩᱜ ᱠᱟᱱᱟ᱾ ᱧᱮᱞ ᱤᱫᱤ ᱯᱮ, ᱟᱭᱢᱟ ᱠᱩᱪ ᱤᱧ ᱧᱮᱞ ᱦᱚᱪᱚ ᱯᱮᱭᱟ᱾ ᱟᱨ ᱯᱩᱨᱟᱹ ᱵᱷᱤᱭᱩ ᱧᱮᱞ ᱦᱚᱪᱚ ᱯᱮ ᱞᱟᱹᱜᱤᱫ ᱪᱮᱫ ᱠᱚ ᱱᱚᱰᱮ ᱫᱚᱠᱟᱱ ᱞᱟᱜᱟᱜ ᱠᱟᱱᱟ, ᱪᱮᱫ ᱠᱚ ᱵᱟᱝ᱾ ᱟᱨ ᱱᱤᱭᱟᱹ ᱢᱮᱞᱟ ᱫᱚ ᱥᱟᱞ ᱨᱮ ᱢᱤᱫ ᱫᱷᱚᱢ ᱦᱩᱭᱩᱜ ᱠᱟᱱᱟ᱾ ᱟᱭᱢᱟ ᱞᱮᱠᱟᱱ, ᱪᱮᱫ ᱞᱮᱠᱟ ᱜᱚᱢᱠᱮ? ᱪᱮᱫ ᱞᱮᱠᱟ? ᱧᱩᱛᱩᱢ ᱞᱟᱹᱭ ᱢᱮ᱾ ᱪᱮᱫ ᱞᱮᱠᱟ ᱟᱹᱭᱠᱟᱹᱣ ᱮᱱᱟ ᱢᱮᱞᱟ ᱦᱮᱡ ᱠᱟᱛᱮ? ᱢᱮᱞᱟ ᱟᱹᱰᱤ ᱱᱟᱯᱟᱭ ᱟᱹᱭᱠᱟᱹᱜ ᱠᱟᱱᱟ᱾ ᱟᱨ ᱱᱤᱛ ᱜᱤᱧ ᱵᱚᱞᱚ ᱟᱠᱟᱱᱟ, ᱤᱧ ᱫᱚᱧ ᱜᱷᱩᱢᱟᱹ ᱵᱟᱲᱟ ᱧᱚᱜ ᱞᱮᱱ ᱜᱮ, ᱧᱮᱞ ᱵᱟᱲᱟ ᱞᱮᱜᱮ᱾ ᱫᱤᱱ ᱨᱮ ᱧᱤᱫᱟᱹ ᱫᱚ ᱵᱟᱢ ᱦᱮᱡ ᱞᱮᱱᱟ ᱜᱚᱢᱠᱮ? ᱧᱤᱫᱟᱹ ᱵᱟᱢ ᱦᱤᱡᱩᱜᱼᱟ ᱜᱟᱯᱟ? ᱜᱟᱯᱟᱧ ᱦᱤᱡᱩᱜᱼᱟ, ᱧᱤᱫᱟᱹ ᱥᱮᱫ ᱱᱟᱭᱤᱴ ᱫᱷᱟᱢᱟᱠᱟ᱾ ᱱᱤᱛ ᱫᱚ ᱮᱭᱥᱮ ᱧᱮᱞ ᱮᱢ ᱦᱮᱡ ᱠᱟᱱᱟ? ᱦᱮᱸ᱾ ᱚ, ᱪᱤᱞᱤ ᱠᱚ ᱟᱹᱜᱩᱭᱮᱫ ᱠᱚᱣᱟ ᱱᱚᱰᱮ? ᱪᱤᱞᱤ ᱩᱱᱠᱩ ᱡᱟᱛᱨᱟ ᱯᱟᱨᱴᱤ, ᱦᱚᱲ ᱯᱨᱳᱜᱨᱟᱢ, ᱚᱨᱠᱮᱥᱴᱟᱨ᱾ ᱚ, ᱴᱷᱤᱠ, ᱴᱷᱤᱠ, ᱟᱹᱰᱤ ᱱᱟᱯᱟᱭ ᱠᱟᱛᱷᱟ᱾ ᱟᱯᱮ ᱧᱮᱞ ᱠᱮᱫᱟ, ᱟᱨ ᱠᱩᱪ ᱡᱟᱛᱨᱟ ᱯᱟᱨᱴᱤ ᱦᱩᱭᱩᱜᱼᱟ ᱧᱤᱫᱟᱹ ᱥᱮᱱᱤᱡ ᱦᱟᱸᱜ, ᱱᱟᱭᱤᱴ ᱫᱷᱟᱢᱟᱠᱟ᱾ ᱟᱨ ᱟᱭᱢᱟ ᱞᱮᱠᱟᱱ ᱱᱤᱭᱟᱹ ᱨᱳᱰ ᱤᱧ ᱦᱮᱡ ᱟᱠᱟᱱᱟ, ᱟᱨ ᱯᱮ ᱧᱮᱞ ᱦᱚᱪᱚ ᱯᱮᱭᱟ ᱵᱷᱤᱭᱩᱡᱽ᱾ ᱱᱤᱛᱚᱜ ᱢᱟᱡᱟ ᱦᱤᱡᱩᱜ ᱞᱟᱹᱜᱤᱫ, ᱪᱮᱫᱟᱜ ᱥᱤᱱ ᱟᱹᱰᱤ ᱵᱟᱲᱦᱤᱭᱟᱹ ᱵᱟᱲᱦᱤᱭᱟᱹ ᱢᱮᱱᱟᱜᱼᱟ, ᱟᱹᱰᱤ ᱞᱟᱹᱴᱩ ᱛᱮ ᱱᱚᱰᱮ ᱠᱚ ᱢᱮᱞᱟᱭᱮᱫᱟ᱾ ᱟᱨ ᱱᱚᱰᱮ ᱯᱮ ᱧᱮᱞ ᱫᱟᱲᱮᱭᱟᱜ ᱠᱟᱱᱟ, ᱱᱤᱛᱚᱜ ᱫᱚ ᱱᱚᱰᱮ ᱱᱚᱛᱮ ᱟᱹᱰᱤ ᱞᱟᱹᱴᱩ ᱞᱟᱹᱴᱩ ᱛᱮ ᱢᱮᱞᱟ ᱦᱩᱭᱩᱜ ᱠᱟᱱᱟ, ᱟᱯᱮ ᱯᱮ ᱧᱮᱞ ᱫᱟᱲᱮᱭᱟᱜ ᱠᱟᱱᱟ᱾ क्या बोले? हाँ, क्या नाम है भैया आपका? मेरा नाम पिकेश कुमार है। ओ, क्या कर रहे हैं ये कैमरा लेके? फोटो खींचते हैं, फोटो निकालते हैं। खींच रहे हैं। हाँ। आ रहा है कि नहीं आ रहा है? हाँ? चुतिया बना रहे हैं क्या? क्या? चुतिया बना रहे हैं। हाँ, हाँ, चुतिया बना रहे हैं। चुतिया बना रहे हैं, ये क्या चुतिया लग रहा है? वहाँ पे कब होगा? हाँ? वहाँ पे कब होगा? कहाँ पे? वहाँ जो हो रहा है, वहाँ जो होगा, चित्रदी हो, क्या बोलता है? जागरण जो। मालूम नहीं उसका। ᱟᱯᱮ ᱧᱮᱞ ᱫᱟᱲᱮᱭᱟᱜ ᱠᱟᱱᱟ, ᱢᱤᱫᱴᱮᱡ ᱪᱟᱹᱴᱩᱣᱟᱹᱭ ᱛᱟᱦᱮᱸ ᱠᱟᱱᱟ᱾ ᱟᱨ ᱦᱟᱱᱮ ᱦᱟᱱᱛᱮ ᱟᱭᱢᱟ ᱞᱮᱠᱟᱱ ᱯᱩᱨᱟᱹ ᱟᱭᱢᱟ ᱞᱮᱠᱟᱱ ᱥᱤᱱ ᱯᱮ ᱧᱮᱞ ᱫᱟᱲᱮᱭᱟᱜᱼᱟ ᱱᱚᱰᱮ᱾ ᱨᱟᱡᱟ ᱵᱟᱹᱵᱩ, ᱚᱸᱰᱮ ᱡᱟᱹᱱᱤᱡ ᱨᱟᱡᱟ ᱵᱟᱹᱵᱩ ᱞᱟᱜᱟᱣ ᱠᱟᱱᱟ᱾ ᱟᱨ ᱱᱚᱰᱮ ᱫᱚ ᱟᱹᱰᱤ ᱠᱮᱴᱮᱡ ᱵᱷᱤᱲ ᱦᱮᱱᱟᱜᱼᱟ᱾ ᱟᱨ ᱟᱭᱢᱟ ᱞᱮᱠᱟᱱ ᱜᱮ ᱤᱭᱟᱹ ᱢᱮᱞᱟ ᱨᱮ ᱟᱭᱢᱟ ᱞᱮᱠᱟᱱ ᱪᱤᱡᱽ ᱧᱮᱞ ᱨᱮ ᱧᱟᱢᱚᱜ ᱠᱟᱱᱟ, ᱟᱯᱮ ᱯᱮ ᱧᱮᱞ ᱫᱟᱲᱮᱭᱟᱜ ᱠᱟᱱᱟ᱾ ᱟᱨ ᱤᱥᱠᱮ ᱱᱚᱛᱮ ᱦᱚᱸ ᱵᱷᱤᱭᱩᱧ ᱧᱮᱞ ᱦᱚᱪᱚ ᱯᱮᱭᱟ, ᱯᱩᱨᱟᱹ ᱥᱤᱱ ᱤᱧ ᱧᱮᱞ ᱦᱚᱪᱚ ᱯᱮ ᱞᱟᱹᱜᱤᱫ᱾ ᱟᱨ ᱢᱮᱞᱟ ᱨᱮᱱᱟᱜ ᱵᱷᱤᱭᱩ ᱫᱚᱢ ᱧᱮᱞ ᱠᱷᱟᱡ ᱫᱚ ᱚᱸᱰᱮ ᱢᱚᱡᱟ ᱟᱹᱭᱠᱟᱹᱜ ᱠᱟᱱᱟ, ᱯᱮ ᱧᱮᱞ ᱠᱷᱟᱡ᱾ ᱤᱧ ᱫᱚ ᱢᱚᱡᱟ ᱫᱚ ᱵᱟᱹᱧ ᱟᱹᱭᱠᱟᱹᱣ ᱮᱫᱟ, ᱯᱟᱥᱮᱡ ᱟᱯᱮ ᱯᱮ ᱟᱹᱭᱠᱟᱹᱣ ᱠᱷᱟᱡ ᱫᱚ ᱦᱤᱡᱩᱜ ᱯᱮ᱾ ᱟᱨ ᱚᱸᱰᱮᱱᱟᱜ ᱟᱭᱢᱟ ᱞᱮᱠᱟᱱ ᱢᱚᱡᱟ ᱠᱚ ᱦᱟᱛᱟᱣ ᱫᱟᱲᱮᱭᱟᱜ ᱠᱟᱱᱟ᱾ ᱢᱟᱱᱮ ᱡᱷᱩᱞᱟᱹ ᱨᱮᱠᱚ ᱫᱮᱡ ᱵᱟᱲᱟᱭ ᱠᱟᱱᱟ, ᱠᱩᱲᱤ ᱠᱚ, ᱠᱚᱲᱟ ᱠᱚ, ᱜᱚᱜᱚ ᱠᱚ, ᱵᱟᱵᱟ ᱠᱚ᱾ ᱵᱟᱵᱟ ᱠᱚᱫᱚ ᱡᱟᱹᱱᱤᱡ ᱵᱟᱝ, ᱜᱟᱹᱞᱛᱤ ᱡᱟᱫᱟᱧ ᱨᱚᱲ ᱠᱮᱫᱟ ᱡᱟᱹᱱᱤᱡ᱾ ᱟᱯᱮ ᱧᱮᱞ ᱫᱟᱲᱮᱭᱟᱜ ᱠᱟᱱᱟ ᱛᱤᱱᱟᱹᱜ ᱵᱟᱛᱨᱟ ᱥᱤᱱ ᱢᱮᱱᱟᱜᱼᱟ᱾ ᱧᱤᱫᱟᱹ ᱫᱚ ᱡᱟᱹᱱᱤᱡ ᱟᱹᱰᱤ ᱵᱟᱹᱲᱦᱤᱭᱟᱹ ᱧᱮᱞᱚᱜᱼᱟ ᱥᱤᱱ᱾ ᱪᱮᱫᱟᱜ ᱧᱤᱫᱟᱹ ᱨᱮᱱᱟᱜ ᱥᱤᱱ ᱫᱚ ᱵᱚᱞᱮ ᱱᱟᱯᱟᱭ ᱧᱮᱞᱚᱜ ᱠᱟᱱᱟ ᱛᱚ᱾ ᱟᱨᱦᱚᱸ ᱢᱤᱫᱴᱮᱱ ᱵᱟᱨ ᱵᱟᱨ ᱠᱟᱛᱷᱟᱧ ᱨᱚᱲᱟ, ᱵᱚᱞᱮ ᱧᱮᱞ ᱯᱮ, ᱱᱚᱰᱮ ᱱᱤᱛᱚᱜ ᱫᱤᱱ ᱠᱟᱱᱟ, ᱫᱤᱱ ᱨᱮ ᱪᱤᱞᱤ ᱦᱚᱲ ᱦᱚᱸ ᱵᱟᱢ ᱧᱟᱢ ᱠᱚᱣᱟ, ᱮᱠᱮᱱ ᱫᱤᱠᱩ ᱪᱷᱟᱹᱛᱤᱠ ᱜᱮᱢ ᱧᱟᱢ ᱠᱚᱣᱟ, ᱪᱷᱟᱹᱛᱤᱠ ᱜᱤᱫᱽᱨᱟᱹᱢ ᱧᱟᱢ ᱠᱚᱣᱟ᱾ ᱞᱮᱠᱤᱱ ᱦᱚᱲ ᱫᱚ ᱵᱚᱞᱮ ᱢᱤᱫᱴᱮᱱ, ᱠᱚᱢ ᱥᱮ ᱠᱚᱢ ᱢᱤᱫᱴᱮᱱ ᱵᱟᱨᱭᱟ ᱠᱚ ᱧᱟᱢᱚᱜ ᱠᱟᱱᱟ, ᱵᱟᱹᱠᱤ ᱵᱟᱫ ᱫᱚ ᱡᱚᱛᱚ ᱪᱷᱟᱹᱛᱤᱠ ᱜᱮ ᱢᱮᱱᱟᱜ ᱠᱚᱣᱟ᱾ ᱫᱤᱠᱩ ᱫᱚ ᱫᱤᱱ ᱢᱮᱞᱟ ᱟᱨ ᱦᱚᱲ ᱫᱚ ᱧᱤᱫᱟᱹ ᱢᱮᱞᱟ᱾ ᱛᱤᱱᱟᱹᱜ ᱦᱟᱦᱟᱲᱟ ᱠᱟᱛᱷᱟ ᱟᱸᱡᱚᱢᱚᱜ ᱠᱟᱱᱟ ᱜᱚᱢᱠᱮ, ᱦᱮᱸ? ᱟᱨ ᱫᱤᱠᱩ ᱫᱚ ᱫᱤᱱ ᱢᱮᱞᱟ ᱟᱨ ᱦᱚᱲ ᱫᱚ ᱧᱤᱫᱟᱹ ᱢᱮᱞᱟ᱾ ᱟᱯᱮ ᱧᱮᱞ ᱫᱟᱲᱮᱭᱟᱜ ᱠᱟᱱᱟ ᱛᱤᱱᱟᱹᱜ ᱵᱟᱹᱲᱦᱤᱭᱟᱹ ᱢᱮᱱᱟᱜᱼᱟ᱾ ᱥᱳ ᱦᱩᱭᱩᱜ ᱠᱟᱱᱟ᱾ ᱢᱟ ᱛᱚᱵᱮ ᱱᱤᱝᱠᱟᱱ ᱵᱷᱤᱰᱤᱭᱳ ᱟᱯᱮ ᱧᱮᱞ ᱦᱚᱪᱚ ᱠᱚᱯᱮ ᱞᱟᱹᱜᱤᱫ ᱤᱧᱟᱹᱜ ᱪᱮᱱᱮᱞ ᱥᱟᱵᱥᱠᱨᱟᱭᱤᱵ ᱯᱮ ᱟᱨ ᱥᱮᱭᱟᱨ ᱯᱮ᱾ ᱱᱟᱯᱟᱭ ᱛᱮ ᱱᱟᱯᱟᱭ ᱠᱟᱛᱷᱟ ᱟᱯᱮ ᱠᱚ ᱛᱟᱞᱟᱨᱮ ᱧᱮᱞ ᱦᱚᱪᱚ ᱯᱮᱭᱟ ᱟᱨ ᱱᱤᱝᱠᱟ ᱜᱮ ᱛᱟᱦᱮᱱ ᱯᱮ᱾ ᱢᱟ ᱛᱚᱵᱮ ᱥᱟᱱᱟᱢ ᱠᱚ ᱡᱚᱦᱟᱨ᱾ जरा पर्दा खोल के दिखाओ, इधर का पर्दा खोलो।